ᱡᱚᱦᱟᱨ ᱜᱮ ᱥᱟᱱᱟᱢ ᱠᱚ᱾ ᱟᱨ ᱛᱮᱦᱮᱧ ᱫᱚ ᱱᱟᱦᱟᱜ ᱦᱩᱭᱩᱜ ᱠᱟᱱᱟ ᱨᱚᱵᱤᱵᱟᱨ, ᱟᱨ ᱱᱚᱣᱟ ᱫᱚ ᱛᱟᱵᱚ ᱥᱴᱟᱨᱴ ᱮᱱᱟ ᱱᱟᱦᱟᱜ ᱰᱤᱥᱮᱢᱵᱚᱨ, ᱡᱟᱦᱟᱸ ᱪᱤ ᱱᱚᱣᱟ ᱰᱤᱥᱮᱢᱵᱚᱨ ᱢᱟᱥᱚ ᱯᱚᱨᱮ ᱱᱟᱦᱟᱜ ᱥᱮᱴᱮᱨᱚᱜᱼᱟ ᱛᱟᱵᱚᱱ ᱱᱟᱣᱟ ᱵᱚᱨᱥᱚ 2025, 2024 ᱫᱚ ᱱᱟᱦᱟᱜ ᱱᱤᱭᱟᱹ ᱢᱟᱥᱚ ᱠᱷᱟᱱ ᱜᱮ ᱪᱟᱵᱟᱜᱼᱟ᱾ ᱟᱨ ᱠᱟᱹᱢᱤ ᱠᱚᱫᱚ ᱢᱟᱱᱮ ᱛᱮᱦᱮᱧ ᱫᱚ ᱪᱷᱩᱴᱤ ᱛᱟᱵᱚ, ᱯᱩᱨᱟᱹ ᱨᱮᱥᱴ ᱫᱤᱱ ᱠᱟᱱᱟ᱾ ᱟᱨ ᱱᱤᱛᱚᱝ ᱫᱚ ᱱᱟᱦᱟᱜ ᱞᱤᱧ ᱦᱮᱡ ᱟᱠᱟᱱᱟ ᱢᱤᱫᱴᱤᱡ ᱯᱟᱨᱴᱤ ᱥᱟᱞᱟᱜ, ᱡᱮᱦᱮᱛᱩ ᱟᱞᱮ ᱱᱚᱣᱟ ᱢᱟᱭᱤᱱᱥ ᱨᱮ ᱟᱨ ᱢᱤᱫᱴᱤᱡ ᱵᱟᱦᱨᱮ ᱥᱮᱫ ᱨᱮ ᱢᱟᱝᱜᱟᱱᱤᱡᱽ ᱯᱩᱠᱷᱨᱤ ᱠᱟᱱᱟ ᱱᱟᱦᱟᱜ ᱱᱚᱣᱟ ᱫᱚ, ᱱᱚᱰᱮ ᱠᱷᱚᱱ ᱢᱟᱝᱜᱟᱱᱤᱡᱽ ᱢᱟᱞ ᱚᱰᱚᱠ ᱟᱠᱟᱱᱟ ᱱᱟᱦᱟᱜ᱾ ᱟᱨ ᱱᱚᱰᱮ ᱱᱟᱦᱟᱜ ᱞᱤᱧ ᱦᱮᱡ ᱟᱠᱟᱱᱟ ᱫᱟᱬᱟ ᱵᱟᱲᱟ᱾ ᱱᱚᱣᱟ ᱮᱨᱤᱭᱟ ᱫᱚ ᱩᱱᱟᱹᱜ ᱵᱟᱠᱚ ᱦᱤᱡᱩᱜᱼᱟ ᱠᱚᱲᱟ ᱠᱚᱦᱚᱸ ᱫᱟᱬᱟ ᱵᱟᱲᱟ, ᱠᱟᱸ ᱵᱷᱟᱸ ᱱᱚᱝᱠᱟ ᱴᱟᱭᱤᱢ ᱠᱚ ᱧᱟᱢ ᱞᱮᱱᱠᱷᱟᱱ ᱫᱟᱬᱟ ᱜᱮᱞᱮ ᱦᱤᱡᱩᱜᱼᱟ᱾ ᱟᱨ ᱱᱚᱣᱟ ᱫᱚ ᱱᱟᱦᱟᱜ ᱨᱳᱰ ᱠᱟᱱᱟ ᱱᱟᱦᱟᱜ, ᱱᱚᱝᱠᱟᱛᱮ ᱜᱟᱹᱰᱤ ᱠᱚ ᱦᱤᱡᱩᱜ ᱥᱮᱱᱚᱜᱼᱟ᱾ ᱚᱱᱟ ᱵᱷᱤᱛᱤᱨ ᱨᱮ ᱢᱟᱞ ᱢᱮᱱᱟᱜᱼᱟ, ᱚᱸᱰᱮ ᱱᱟᱦᱟᱜ ᱜᱟᱹᱰᱤ ᱠᱚ ᱦᱮᱡ ᱠᱟᱛᱮ ᱞᱳᱰ ᱟᱠᱚ᱾ ᱚᱸᱰᱮ ᱠᱷᱚᱱ ᱛᱮ ᱱᱚᱜᱼᱚ ᱱᱚᱝᱠᱟ ᱵᱩᱨᱩ ᱠᱚᱫᱚ ᱠᱚ ᱜᱮᱫ ᱟᱠᱟᱜᱼᱟ, ᱱᱚᱜᱼᱚ ᱱᱚᱝᱠᱟ᱾ ᱟᱨ ᱱᱚᱣᱟ ᱫᱚ ᱯᱩᱠᱷᱨᱤ ᱠᱟᱱᱟ ᱱᱟᱦᱟᱜ, ᱱᱚᱜᱼᱚ ᱱᱚᱝᱠᱟ᱾ ᱚᱸᱰᱮ ᱦᱟᱹᱠᱩ ᱠᱚᱦᱚᱸ ᱢᱮᱱᱟᱜ ᱠᱚᱣᱟ ᱟᱨ ᱜᱮᱰᱮ ᱠᱚ ᱢᱤᱫᱴᱤᱡ ᱵᱟᱨᱭᱟ ᱢᱮᱱᱟᱜ ᱠᱚᱣᱟ ᱱᱟᱦᱟᱜ᱾ ᱚᱱᱟ ᱫᱟᱜ ᱨᱮᱠᱚ ᱯᱟᱭᱨᱟᱜ ᱠᱟᱱᱟ᱾ ᱚᱱᱮ ᱚᱱᱛᱮ ᱨᱮ ᱢᱚᱴᱚᱨ ᱞᱟᱜᱟᱣ ᱠᱟᱱᱟ ᱱᱟᱦᱟᱜ, ᱚᱱᱟ ᱢᱚᱴᱚᱨ ᱨᱮᱱᱟᱜ ᱫᱟᱜ ᱪᱟᱞᱟᱜ ᱠᱟᱱᱟ ᱱᱟᱦᱟᱜ ᱚᱱᱟ ᱢᱟᱭᱤᱱᱥ ᱛᱮ ᱛᱟᱞᱮ᱾ ᱟᱨ ᱱᱚᱜᱼᱚ ᱱᱚᱝᱠᱟ ᱦᱤᱰᱳ ᱠᱟᱜᱼᱟ ᱠᱚ, ᱵᱟᱠᱷᱟᱱ ᱫᱚ ᱱᱚᱝᱠᱟ ᱛᱮᱢ ᱦᱤᱡᱩᱜ ᱥᱮᱱᱚᱜ ᱠᱷᱟᱱ ᱫᱚ ᱜᱟᱹᱰᱤ ᱠᱚ ᱵᱟᱠᱷᱟᱱ ᱫᱚ ᱞᱟᱜᱟ ᱟᱫᱮᱨ ᱮᱢᱟᱱᱟ ᱠᱚ ᱚᱱᱟ ᱰᱚᱰᱷᱟᱜ ᱛᱮ ᱵᱟ ᱯᱩᱠᱷᱨᱤ ᱛᱮ᱾ ᱚᱱᱟ ᱢᱮᱱᱛᱮ ᱱᱚᱜᱼᱚ ᱱᱚᱝᱠᱟ ᱨᱟᱥᱛᱟ ᱵᱮᱱᱟᱣ ᱠᱟᱱᱟ᱾ ᱟᱨ ᱱᱚᱜᱼᱚ ᱱᱚᱝᱠᱟ ᱛᱮᱜᱮ ᱱᱟᱦᱟᱜ ᱥᱤᱝᱜᱮᱞ ᱜᱟᱹᱰᱤ ᱦᱤᱡᱩᱜᱼᱟ᱾ ᱚᱱᱛᱮ ᱠᱷᱚᱱ ᱵᱟᱨᱭᱟ ᱜᱟᱱ ᱜᱟᱹᱰᱤ ᱦᱮᱡ ᱮᱱ ᱠᱷᱟᱱ ᱫᱚ ᱚᱱᱟ ᱨᱟᱥᱛᱟ, ᱢᱟᱱᱮ ᱚᱱᱛᱮᱱᱤᱡ ᱢᱤᱫᱴᱤᱡ ᱯᱤᱞᱟᱨ ᱞᱟᱜᱟᱜᱼᱟ ᱱᱟᱦᱟᱜ ᱚᱱᱛᱮ ᱨᱮ, ᱟᱨ ᱱᱚᱣᱟ ᱵᱷᱤᱛᱤᱨ ᱨᱮ ᱢᱤᱫᱴᱤᱡ ᱯᱤᱞᱟᱨ ᱞᱟᱜᱟᱜᱼᱟ ᱱᱟᱦᱟᱜ᱾ ᱛᱚ ᱵᱟᱱᱟ ᱦᱚᱲ ᱠᱟᱛᱷᱟ ᱵᱟᱨᱛᱟ ᱠᱟᱛᱮ ᱜᱟᱹᱰᱤ ᱵᱤᱱ ᱟᱲᱟᱜᱟ, ᱵᱟᱠᱷᱟᱱ ᱫᱚ ᱟᱡ ᱚᱱᱛᱮ ᱠᱷᱚᱱ ᱟᱲᱟᱜᱟᱭ ᱜᱟᱹᱰᱤ, ᱟᱹᱵᱤᱱ ᱱᱚᱛᱮ ᱠᱷᱚᱱ ᱟᱲᱟᱜᱟᱵᱤᱱ, ᱮᱱᱠᱷᱟᱱ ᱫᱚ ᱡᱟᱢᱚᱜᱼᱟ᱾ ᱚᱱᱟ ᱤᱫᱤ ᱠᱟᱛᱮ ᱱᱟᱦᱟᱜ ᱢᱤᱫᱴᱤᱡ ᱢᱳᱵᱟᱭᱤᱞ ᱞᱮᱠᱟᱱᱟᱜ ᱣᱚᱠᱤ ᱴᱚᱠᱤ ᱠᱚ ᱮᱢ ᱟᱠᱟᱫᱼᱟ, ᱚᱱᱟ ᱠᱷᱟᱹᱛᱤᱨ ᱚᱱᱟ ᱛᱮᱜᱮ ᱱᱟᱦᱟᱜ ᱨᱚᱯᱚᱲ ᱵᱟᱲᱟ ᱠᱟᱛᱮ ᱚᱱᱠᱟ ᱜᱟᱹᱰᱤ ᱨᱮᱱᱟᱜ ᱞᱟᱭᱤᱱ ᱟᱯ ᱠᱚᱨᱟᱣ ᱠᱟᱛᱮ ᱱᱚᱰᱮ ᱠᱷᱚᱱ ᱫᱚ ᱱᱟᱦᱟᱜ ᱢᱟᱞ ᱠᱚ ᱞᱳᱰ ᱦᱩᱭᱩᱜᱼᱟ᱾ ᱛᱚ ᱱᱚᱰᱮ ᱫᱚ ᱟᱹᱰᱤ ᱠᱚᱢ ᱯᱟᱨᱢᱤᱥᱚᱱ ᱮ ᱮᱢᱟᱭ, ᱡᱟᱦᱟᱸ ᱛᱤᱨᱮ ᱱᱚᱰᱮᱱᱟᱜ ᱢᱟᱞ ᱠᱚ ᱱᱟᱦᱟᱜ ᱠᱚ ᱥᱴᱚᱠ ᱠᱚ ᱵᱮᱱᱟᱣ ᱥᱟᱹᱛᱟ, ᱢᱟᱱᱮ ᱨᱮᱠ ᱚᱱᱮ ᱚᱱᱠᱟ ᱱᱟᱦᱟᱜ ᱵᱮᱱᱟᱣᱟ, ᱛᱟᱨᱯᱚᱨᱮ ᱡᱮ ᱯᱟᱨᱢᱤᱥᱚᱱ ᱮᱢᱚᱜᱼᱟ᱾ ᱟᱨ ᱯᱩᱨᱟᱹ ᱢᱟᱭᱤᱱᱰ ᱠᱚ ᱯᱷᱨᱮᱥ ᱫᱷᱟᱨᱟ ᱵᱩᱡᱷᱟᱹᱜᱼᱟ ᱱᱚᱛᱮ ᱫᱟᱬᱟ ᱵᱟᱲᱟ, ᱪᱮᱫᱟᱜ ᱥᱮ ᱵᱷᱤᱛᱤᱨ ᱨᱮ ᱛᱟᱦᱮᱱᱟᱢ, ᱜᱟᱹᱰᱤ ᱠᱚ ᱠᱟ, ᱛᱟᱨᱯᱚᱨᱮ ᱥᱟᱣᱩᱱᱰ ᱠᱟᱹᱴᱤᱡ ᱮᱴᱟᱜ ᱜᱮ ᱦᱤᱡᱩᱜᱼᱟ᱾ ᱱᱚᱛᱮ ᱫᱚ ᱯᱩᱨᱟᱹ ᱥᱟᱭᱞᱮᱱᱴ ᱮᱨᱤᱭᱟ᱾ ᱟᱨ ᱱᱚᱜᱼᱚᱭ ᱧᱮᱞ ᱯᱮ, ᱱᱮᱱᱯᱟᱨ ᱫᱚ ᱯᱩᱨᱟᱹ ᱞᱚᱥᱚᱫ ᱟᱠᱟᱱᱟ᱾ ᱚᱱᱟ ᱡᱩᱫᱤ ᱤᱫᱤᱭᱟᱛᱮ ᱯᱤᱴᱷᱟᱹ ᱵᱮᱱᱟᱣ ᱜᱟᱱᱚᱜ ᱜᱮᱭᱟ, ᱯᱩᱨᱟᱹ ᱞᱚᱥᱚᱫ ᱯᱤᱴᱷᱟᱹ᱾ ᱟᱨ ᱱᱚᱰᱮᱱᱟᱜ ᱦᱟᱥᱟ ᱡᱩᱫᱤ ᱟᱨᱟᱜᱚᱜᱼᱟ ᱠᱷᱟᱱ ᱫᱚ ᱞᱚᱜᱚᱱ ᱦᱚᱸ ᱵᱟᱭ ᱥᱟᱯᱷᱟᱜᱼᱟ᱾ ᱟᱨ ᱵᱚᱦᱩᱛ ᱦᱟᱨᱰ ᱜᱮᱭᱟ ᱯᱩᱨᱟᱹ, ᱢᱟᱱᱮ ᱟᱭᱨᱚᱱ ᱦᱟᱥᱟ ᱠᱟᱱᱟ ᱥᱮ᱾ ᱟᱨ ᱱᱤᱛᱚᱜ ᱫᱚ ᱱᱟᱦᱟᱜ ᱵᱟᱹᱭ ᱵᱟᱹᱭ ᱛᱮᱞᱤᱧ ᱪᱟᱞᱟᱜ ᱠᱟᱱᱟ᱾ ᱚᱱᱟ ᱢᱤᱫᱴᱤᱡ ᱚᱱᱛᱮ ᱨᱮ ᱤᱭᱟᱹ ᱢᱮᱱᱟᱜᱼᱟ ᱱᱟᱦᱟᱜ, ᱫᱚᱠᱟᱱ ᱢᱮᱱᱟᱜᱼᱟ, ᱫᱚᱠᱟᱱ ᱥᱮᱫ ᱨᱮ ᱩᱴᱷᱟᱹᱣ ᱠᱟᱛᱮ ᱠᱟᱹᱴᱤᱡ ᱱᱟᱥᱛᱟ ᱠᱚ ᱡᱚᱢ ᱦᱩᱭᱩᱜᱼᱟ ᱛᱟᱵᱚ᱾ ᱟᱨ ᱱᱚᱜᱼᱚᱭ ᱱᱟᱦᱟᱜ ᱛᱟᱵᱚ ᱧᱮᱞ ᱯᱮ, ᱛᱤᱱᱟᱹᱜ ᱢᱟᱨᱟᱝ ᱢᱟᱨᱟᱝ ᱫᱷᱤᱨᱤ ᱠᱚ ᱢᱮᱱᱟᱜᱼᱟ, ᱱᱚᱣᱟ ᱠᱚᱨᱮ ᱧᱩᱨ ᱟᱠᱟᱱᱟ᱾ ᱟᱨ ᱚᱱᱟ ᱛᱟᱭᱱᱚᱢ ᱨᱮᱫᱚ ᱱᱟᱦᱟᱜ ᱱᱚᱜᱼᱚᱭ ᱢᱤᱫᱴᱤᱡ ᱜᱟᱹᱰᱤ ᱢᱮᱱᱟᱜ ᱜᱮᱭᱟ ᱱᱚᱰᱮ ᱱᱟᱦᱟᱜ, ᱵᱮᱱᱟᱣᱮᱫᱼᱟᱭ, ᱢᱟᱞ ᱜᱚᱫᱟᱢᱮ ᱵᱮᱱᱟᱣᱮᱫᱼᱟᱭ᱾ ᱟᱨ ᱧᱤᱫᱟᱹ ᱫᱚ ᱱᱚᱰᱮ ᱦᱚᱸ ᱵᱟᱹᱛᱤ, ᱚᱱᱮ ᱞᱟᱭᱤᱴ ᱞᱟᱜᱟᱣ ᱠᱟᱱᱟ᱾ ᱠᱚᱨᱮᱱᱴ ᱠᱚ ᱦᱮᱡ ᱟᱠᱟᱱᱟ, ᱚᱱᱟ ᱵᱷᱤᱛᱤᱨ ᱠᱷᱚᱱ ᱛᱟᱨ ᱠᱚ ᱟᱹᱜᱩ ᱠᱟᱱᱟ᱾ ᱟᱨ ᱱᱚᱜᱼᱚᱭ ᱱᱟᱦᱟᱜ ᱞᱤᱧ ᱥᱮᱴᱮᱨᱮᱱ ᱜᱮᱭᱟ ᱢᱩᱪᱟᱹᱫ᱾ ᱯᱟᱠᱷᱟᱯᱟᱠᱷᱤ ᱛᱟᱵᱚ ᱦᱟᱯ ᱠᱤᱞᱳᱢᱤᱴᱟᱨ, 1 ᱠᱤᱞᱳᱢᱤᱴᱟᱨ ᱜᱟᱱ ᱦᱩᱭᱩᱜᱼᱟ᱾ ᱟᱨ ᱚᱱᱟ ᱢᱟᱨᱟᱝ ᱩᱛᱟᱹᱨ ᱯᱩᱠᱷᱨᱤ ᱠᱟᱱᱟ, ᱚᱱᱟ ᱪᱮᱛᱟᱱ ᱨᱮᱫᱚ ᱰᱚᱯ ᱟᱠᱟᱱᱟ, ᱢᱟᱞ ᱫᱚᱦᱚ ᱟᱠᱟᱱᱟ ᱚᱱᱟ ᱯᱩᱠᱷᱨᱤ ᱨᱮᱱᱟᱜ᱾ ᱟᱨ ᱚᱱᱟ ᱯᱟᱥᱴᱟ ᱨᱮᱫᱚ ᱯᱞᱟᱱᱴ ᱢᱮᱱᱟᱜᱼᱟ, ᱯᱞᱟᱱᱴ, ᱠᱚᱢᱟᱱᱰᱳ ᱯᱞᱟᱱᱴ ᱱᱟᱦᱟᱜ᱾ ᱟᱨ ᱚᱱᱛᱮ ᱫᱚ ᱱᱟᱦᱟᱜ ᱴᱚᱞᱟ ᱠᱚ ᱢᱮᱱᱟᱜᱼᱟ ᱚᱱᱟ ᱛᱟᱭᱱᱚᱢ ᱥᱮᱫ ᱨᱮᱫᱚ᱾ নাস্তা কৰে নাই মানে মই খাই দিম নেকি? ଆଜି ପନିର ବେଶୀ ବେଶୀ ଅଛି ବେ। ᱛᱮᱦᱮᱧ ᱪᱷᱩᱴᱤ ᱞᱮᱠᱟᱱ ᱫᱤᱱ ᱨᱮ ᱡᱩᱫᱤ ᱪᱤᱠᱮᱱ ᱵᱟᱵᱚ ᱵᱮᱱᱟᱣᱟ, ᱮᱱᱠᱷᱟᱱ ᱵᱟᱭ ᱦᱩᱭᱩᱜᱼᱟ᱾ ᱛᱚ ᱡᱟᱦᱟᱸ ᱞᱮᱠᱟ ᱫᱟᱜ ᱯᱟᱜᱚ ᱠᱟᱭ ᱡᱟᱹᱯᱩᱫ ᱨᱮ, ᱟᱞᱮ ᱨᱩᱢ ᱨᱮ ᱱᱟᱦᱟᱜ ᱞᱮ ᱯᱟᱨᱴᱤᱭᱮᱜᱼᱟ᱾ 11 ᱡᱚᱱ 50 ᱴᱟᱠᱟ ᱠᱟᱛᱮ ᱞᱮ ᱨᱟᱠᱟᱵ ᱜᱮᱭᱟ, 550 ᱴᱟᱠᱟ ᱛᱟᱞᱮ ᱵᱤᱞ ᱟᱠᱟᱱᱟ᱾ ᱵᱟᱝᱜᱮ, ᱠᱟᱞᱮᱠᱥᱚᱱ ᱦᱩᱭᱱᱟ 550 ᱴᱟᱠᱟ᱾ ᱟᱨ ᱱᱤᱛᱚᱜ ᱫᱚ 1 ᱠᱤᱞᱳ ᱟᱫᱷᱟ ᱡᱤᱞ ᱤᱫᱤ ᱠᱟᱛᱮ ᱞᱤᱧ ᱪᱟᱞᱟᱜ ᱠᱟᱱᱟ᱾ ᱱᱤᱛᱚᱜ ᱫᱚ ᱩᱴᱷᱟᱹᱣ ᱠᱟᱛᱮ ᱨᱳᱥᱮᱭ ᱦᱩᱭᱩᱜᱼᱟ᱾ ᱟᱨ ᱱᱩᱭ ᱫᱚ ᱦᱩᱭᱩᱜ ᱠᱟᱱᱟ ᱛᱟᱵᱚ ᱢᱚᱭᱩᱨᱵᱷᱚᱸᱡᱽ ᱨᱤᱱᱤᱡ ᱥᱴᱟᱨ ᱯᱞᱮᱭᱟᱨ ᱠᱟᱱᱟᱭ, ᱱᱩᱭ ᱫᱚ ᱟᱹᱰᱤ ᱠᱷᱟᱛᱨᱟ ᱵᱚᱞ ᱮᱱᱮᱡ ᱟᱭ, ᱢᱚᱱᱳ ᱵᱟᱹᱵᱩ᱾ ତ କହ ଟିକେ, କି କହିବୁ କହ? ଆଜି ପାର୍ଟି ହେଉଛି, ସେ ବିଷୟରେ କହ ଟିକେ। ଆଜିର ପରଫେକ୍ଟ। ଆଜ୍ଞା, କାଲି ତୋର ଛୁଟି ଅଛି ନା? ହଁ, କାଲି। ତ ସେଇ ଖୁସିରେ ଆଜି ହେଉଛି। ଆଜି ହେଉଛି ପାର୍ଟିଟା। ଆଜି ହେଉଛି, ପାର୍ଟିଟା ହେଉଛି, ଆଉ ଆଜି ଚିକେନ୍ ଫିକେନ୍ ଖାଇବା, ଏଇଭଳିଆ ଟିକେ ମଜା ନେବା ଆଉ, ନହେଲେ କି କହୁଛ? ଏନ୍ଜୟ ହେବା ଦରକାର ଆଉ। ବାସ୍, ଏଇଟା ଗୋଟେ ଛୋଟିଆ ଦାନା। ଖୁସିର ଗୋଟେ ଆଉ। ବାସ୍। ତ କାଇଁ ଗଲା ମାଂସ? କିଲୋ କର ନା, କିଲୋ କର, ଅଛି କି ନାଇଁ 1.5 କିଲୋ? ହଁ, ପୁରା ଏକଦମ, ପୁରା ଏକଦମ, ଏକଦମ ରାଇଟ୍ ଅଛି। ତ 240 ଟଙ୍କା ହେଲେ 1.5 କିଲୋ କେତେ ହେଲା? 240ର ଯାଉଛି କେତେ ବେ? 120। 240 ଆଉ 120 ମିଶା କେତେ? 360। ତ ଅନଲାଇନ୍ ନା ଅଫଲାଇନ୍ରେ ପେ କରବା କହ? ᱛᱚ ᱱᱤᱛᱚᱜ ᱠᱟᱹᱴᱤᱡ ᱯᱩᱭᱥᱟᱹ ᱠᱚᱞᱤᱧ ᱯᱮ ᱞᱮᱜᱮ ᱟᱨ ᱮᱸᱰᱮ ᱠᱷᱚᱱ ᱫᱚ ᱱᱟᱜ ᱨᱩᱢ ᱨᱮ ᱪᱟᱞᱟᱣ ᱦᱩᱭᱩᱜᱼᱟ᱾ ᱚᱸᱰᱮ ᱩᱰᱟᱹᱱ ᱮᱱᱠᱷᱟᱱ ᱵᱮᱱᱟᱣ ᱦᱩᱭᱩᱜᱼᱟ, ᱫᱩᱨᱢᱟᱨ ᱪᱟᱞᱟᱣ ᱠᱟᱛᱮ ᱵᱮᱱᱟᱣ ᱦᱩᱭᱩᱜᱼᱟ᱾ ᱟᱨᱦᱚᱸ ᱢᱟᱞ ᱢᱚᱥᱞᱟ ᱠᱚ ᱠᱤᱨᱤᱧ ᱵᱟᱹᱠᱤ ᱢᱮᱱᱟᱜᱼᱟ᱾ ᱟᱨ ᱱᱚᱰᱮ ᱫᱚ ᱯᱩᱨᱟᱹ ᱱᱚᱣᱟ ᱱᱟᱦᱟᱜ ᱧᱮᱞ ᱯᱮ, ᱯᱩᱨᱟᱹ ᱵᱚᱭᱞᱚᱨ ᱯᱷᱟᱨᱢ ᱠᱟᱱᱟ ᱱᱚᱣᱟ ᱠᱚᱫᱚ᱾ ᱛᱚ ᱟᱹᱰᱤ ᱨᱮᱴ ᱜᱮᱭᱟ᱾ ᱤᱧ ᱪᱟᱹᱞᱩ ᱟᱠᱟᱱᱟ᱾ ᱟᱨ ᱠᱤᱛᱱᱟ ᱨᱩᱯᱤᱭᱟ ᱠᱮᱡᱤ ᱦᱮ ᱵᱷᱟᱭ? 240 है सर। ᱟᱪᱪᱷᱟ, ᱟᱨ ᱱᱚᱰᱮ ᱫᱚ ᱠᱚᱞᱡᱟ ᱠᱚ ᱨᱟᱺᱰᱤ ᱠᱚ ᱢᱮᱱᱟᱜᱼᱟ᱾ ᱟᱨ ᱱᱚᱝᱠᱟ ᱨᱮᱫᱚ ᱯᱷᱤᱥᱤᱝ ᱦᱩᱭ, ᱢᱟᱱᱮ ᱠᱚᱴᱤᱝ ᱦᱩᱭ ᱥᱟᱹᱛ ᱟᱠᱟᱱ ᱜᱮᱭᱟ᱾ ᱟᱨ ᱛᱚ ᱤᱫᱤ ᱦᱩᱭᱩᱜᱼᱟ᱾ ᱩᱱᱤ ᱫᱚ ᱚᱱᱚᱨ ᱠᱟᱱᱟᱭ ᱯᱟᱞᱮ ᱩᱱᱤ ᱫᱚ᱾ ओनर है ना भाई आप? अच्छा, नहीं है? ओनर नहीं है हम। अच्छा, आप खुद ही ओनर है? हैं? ओनर अभी गाँव गया है। अच्छा, ठीक है। हम स्टाफ हैं। स्टाफ है, ठीक है। तो अभी ये पूरा अच्छा सा चीज़ है, अच्छा अच्छा माल है, पूरा ताज़ा ताज़ा माल है। ये मेरे साथ आया है मनोज जी। क्या? 2 ଦିନ ରେ ତ ଶୁଖିଲା। ଉତରା ଘାଣ୍ଟ, ଘାଣ୍ଟ ଟିକେ। ହେଁ? କାଲି ସଫା କରିବା। ପାଣି ମରିଲେ ହେଲା। ପାଣି ଦେଇଛୁ କି?